ᱥᱟᱱᱟᱢ ᱠᱚ ᱡᱚᱦᱟᱨ᱾ ᱟᱨ ᱱᱤᱛ ᱡᱟᱦᱟᱸ ᱵᱚᱱ ᱧᱮᱞᱮᱫ ᱠᱟᱱᱟ, ᱱᱚᱰᱮ ᱡᱟᱦᱟᱸ ᱵᱚᱱ ᱛᱤᱸᱜᱩ ᱟᱠᱟᱱᱟ ᱱᱟᱦᱟᱜ, ᱱᱚᱣᱟ ᱫᱚ ᱠᱟᱱᱟ ᱢᱤᱫᱴᱟᱝ ᱫᱩᱢᱠᱟ ᱡᱮᱞᱟ ᱨᱮᱭᱟᱜ ᱡᱟᱦᱟᱸ ᱫᱚ ᱥᱟᱹᱨᱟᱹᱭᱟ ᱯᱨᱚᱠᱷᱚᱸᱰ ᱨᱮᱭᱟᱜ ᱢᱤᱫ ᱪᱟᱹᱱᱫᱩ ᱵᱟᱛᱷᱟᱱ ᱯᱚᱧᱪᱟᱭᱮᱛ ᱨᱮ, ᱡᱟᱦᱟᱸ ᱫᱚ ᱵᱮᱝᱜᱟ ᱥᱠᱩᱞ ᱨᱮᱵᱚᱱ ᱥᱚᱦᱚᱨ ᱥᱮᱴᱮᱨ ᱟᱠᱟᱱᱟ᱾ ᱟᱨ ᱛᱮᱦᱮᱧ ᱫᱚ ᱥᱟᱱᱰᱮ ᱠᱟᱱᱟ ᱱᱟᱦᱟᱜ, ᱢᱮᱱ ᱠᱮᱭᱟ ᱵᱚᱱ ᱨᱚᱵᱤᱵᱟᱨ ᱫᱤᱱ ᱠᱟᱱᱟ᱾ ᱟᱨ ᱮᱸᱰᱮᱠᱷᱟᱱ ᱱᱚᱰᱮ ᱢᱚᱴᱚᱨ ᱥᱟᱭᱠᱮᱞ ᱠᱚᱵᱚᱱ ᱧᱮᱞ ᱮᱫᱟ ᱱᱟᱦᱟᱜ, ᱟᱭᱢᱟ ᱜᱟᱱ ᱜᱮ ᱛᱤᱸᱜᱩ ᱟᱠᱟᱱᱟ᱾ ᱟᱨ ᱱᱚᱝᱠᱟ ᱵᱟᱲᱟᱭ ᱠᱟᱱᱟ ᱱᱟᱦᱟᱜ, ᱱᱚᱰᱮ ᱫᱚ ᱢᱤᱫᱴᱮᱡ ᱚᱞ ᱪᱤᱠᱤ ᱤᱛᱩᱱ ᱟᱥᱲᱟ ᱠᱚ ᱠᱷᱩᱞᱟᱹᱣ ᱟᱠᱟᱫᱼᱟ᱾ ᱟᱨ ᱛᱮᱦᱮᱧ ᱫᱚ ᱥᱟᱱᱰᱮ ᱠᱟᱱᱟ ᱱᱟᱦᱟᱜ, ᱛᱮᱦᱮᱧ ᱫᱤᱱ ᱜᱮ ᱱᱟᱦᱟᱜ ᱯᱟᱹᱴᱷᱩᱣᱟᱹ ᱠᱩᱲᱤ ᱠᱚᱲᱟ ᱥᱮ ᱜᱤᱫᱟᱹᱨ ᱠᱚ ᱛᱮᱦᱮᱧ ᱜᱮ ᱯᱟᱲᱦᱟᱜ ᱠᱚ ᱦᱤᱡᱩᱜ ᱱᱟᱦᱟᱜ᱾ ᱮᱸᱰᱮᱠᱷᱟᱱ ᱫᱮᱞᱟ ᱵᱚᱱ ᱥᱠᱩᱞ ᱥᱮᱫ ᱜᱮᱵᱚᱱ ᱵᱚᱞᱚᱜ ᱠᱟᱱᱟ, ᱧᱮᱞ ᱠᱚᱣᱟ ᱵᱚᱱ᱾ ᱟᱨ ᱡᱟᱦᱟᱸ ᱵᱚᱱ ᱧᱮᱞ ᱮᱫᱟ ᱱᱟᱦᱟᱜ, ᱱᱚᱜᱼᱚᱭ ᱛᱟᱵᱚᱱ ᱱᱚᱣᱟ ᱫᱚ ᱥᱠᱩᱞ ᱠᱟᱱᱟ, ᱡᱟᱦᱟᱸ ᱫᱚ ᱵᱮᱝᱜᱟ ᱟᱛᱳ ᱠᱟᱱᱟ᱾ ᱟᱨ ᱱᱚᱰᱮ ᱜᱮ ᱱᱟᱦᱟᱜ ᱛᱮᱦᱮᱧ ᱜᱤᱫᱽᱨᱟᱹ ᱵᱚᱱ ᱧᱟᱯᱟᱢᱮᱫ ᱠᱚᱣᱟ, ᱱᱩᱠᱩ ᱠᱚ ᱥᱟᱶ ᱛᱮᱜᱮ ᱵᱚᱱ ᱜᱟᱞᱢᱟᱨᱟᱜ ᱠᱟᱱᱟ᱾ ᱟᱨ ᱱᱤᱭᱟᱹ ᱛᱟᱞᱟ ᱢᱟᱞᱟ ᱛᱮ ᱡᱟᱦᱟᱸ ᱵᱚᱱ ᱧᱮᱞ, ᱥᱟᱱᱟᱢ ᱩᱱᱠᱩ ᱥᱟᱶ ᱜᱮᱵᱚᱱ ᱜᱟᱞᱢᱟᱨᱟᱜ ᱠᱟᱱᱟ᱾ ᱱᱤᱛᱚᱜ ᱫᱚ ᱥᱠᱩᱞ ᱛᱟᱞᱟ ᱛᱮᱵᱚᱱ ᱵᱚᱞᱚ ᱟᱠᱟᱱᱟ ᱱᱟᱦᱟᱜ, ᱟᱨ ᱱᱚᱰᱮᱱ ᱠᱚ ᱯᱟᱹᱴᱷᱩᱣᱟᱹ ᱠᱚ ᱥᱟᱶ ᱜᱮᱵᱚᱱ ᱜᱟᱞᱢᱟᱨᱟᱜ ᱠᱟᱱᱟ, ᱡᱟᱦᱟᱸ ᱫᱚ ᱫᱩᱢᱠᱟ ᱡᱮᱞᱟ ᱨᱮᱭᱟᱜ ᱢᱤᱫ ᱥᱟᱹᱨᱟᱹᱭᱟ ᱯᱨᱚᱠᱷᱚᱸᱰ ᱨᱮᱭᱟᱜ, ᱡᱟᱦᱟᱸ ᱫᱚ ᱪᱟᱹᱱᱫᱩ ᱵᱟᱛᱷᱟᱱ ᱯᱚᱧᱪᱟᱭᱮᱛ ᱨᱮ, ᱟᱨ ᱱᱚᱣᱟ ᱫᱚ ᱵᱮᱦᱝᱜᱟ ᱥᱠᱩᱞ ᱠᱟᱱ ᱛᱟᱵᱚᱱᱟ, ᱡᱟᱦᱟᱸ ᱫᱚ ᱥᱟᱱᱛᱷᱟᱞ ᱟᱛᱳ ᱠᱟᱱ ᱜᱮᱭᱟ ᱱᱟᱦᱟᱜ, ᱚᱸᱰᱮ ᱜᱮᱵᱚᱱ ᱥᱚᱦᱚᱨ ᱥᱮᱴᱮᱨ ᱠᱟᱱᱟ᱾ ᱮᱸᱰᱮᱠᱷᱟᱱ ᱛᱤᱦᱤᱧ ᱡᱟᱦᱟᱸ ᱱᱟᱦᱟᱜ ᱱᱚᱰᱮ ᱵᱚᱱ ᱧᱮᱞ ᱮᱫᱟ, ᱛᱤᱦᱤᱧ ᱫᱚ ᱨᱚᱵᱤᱵᱟᱨ ᱫᱤᱱ ᱠᱟᱱᱟ, ᱥᱟᱱᱰᱮ ᱠᱟᱱᱟ ᱱᱟᱦᱟᱜ, ᱟᱨ ᱛᱤᱦᱤᱧ ᱫᱤᱱ ᱜᱮ ᱱᱚᱰᱮ ᱚᱞ ᱪᱤᱠᱤ ᱛᱮ ᱜᱤᱫᱽᱨᱟᱹ ᱠᱚᱠᱚ ᱚᱞ ᱯᱟᱲᱦᱟᱜ ᱠᱟᱱᱟ᱾ ᱮᱸᱰᱮᱠᱷᱟᱱ ᱩᱱᱠᱩ ᱥᱟᱶ ᱜᱮᱵᱚᱱ ᱜᱟᱞᱢᱟᱨᱟᱜ ᱠᱟᱱᱟ ᱱᱟᱦᱟᱜ᱾ ᱟᱨ ᱡᱚᱛᱚ ᱠᱷᱚᱱ ᱢᱟᱲᱟᱝ ᱨᱮ ST ᱡᱩᱢᱤᱫ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ᱾ ᱡᱚᱦᱟᱨ᱾ ᱟᱪᱪᱷᱟ, ᱱᱟᱦᱟᱜ ᱟᱯᱮ ᱫᱚ ᱱᱟᱦᱟᱜ ᱱᱚᱰᱮ ᱛᱤᱦᱤᱧ ᱥᱟᱱᱰᱮ ᱠᱟᱱᱟ ᱱᱟᱦᱟᱜ, ᱟᱨ ᱢᱟᱱᱮ ᱟᱯᱮᱭᱟᱜ ᱡᱟᱦᱟᱸ ᱥᱟᱡᱽ ᱥᱟᱯᱟᱵ ᱧᱮᱞᱚᱜ ᱠᱟᱱᱟ ᱱᱟᱦᱟᱜ, ᱱᱚᱣᱟ ᱛᱮᱵᱚᱱ ᱯᱟᱹᱧᱪᱤ ᱛᱟᱵᱚᱱ ᱱᱟᱦᱟᱜ᱾ ᱮᱸᱰᱮᱠᱷᱟᱱ ᱪᱮᱫ ᱞᱟᱹᱜᱤᱫ ᱱᱟᱦᱟᱜ ᱛᱤᱦᱤᱧ ᱥᱟᱱᱰᱮ ᱫᱤᱱ ᱟᱯᱮ ᱫᱚ ᱥᱠᱩᱞ ᱨᱮ ᱢᱮᱱᱟᱜ ᱯᱮᱭᱟ? ᱦᱳᱭ, ᱱᱚᱰᱮ ᱫᱚ ᱟᱞᱮ ᱫᱚᱞᱮ ᱯᱟᱲᱦᱟᱜ ᱠᱟᱱᱟ᱾ ᱚᱵᱚᱥᱥᱳᱭ ᱮᱴᱟᱜ ᱫᱤᱱ ᱢᱟ ᱟᱞᱮ ᱮᱴᱟᱜ ᱵᱤᱥᱚᱭ ᱛᱮᱞᱮ ᱯᱟᱲᱦᱟᱜ ᱠᱟᱱᱟ, ᱮᱴᱟᱜ ᱥᱠᱩᱞ ᱨᱮ, ᱥᱚᱨᱠᱟᱨᱤ ᱥᱠᱩᱞ ᱨᱮ᱾ ᱟᱨ ᱱᱚᱰᱮ ᱫᱚ ᱟᱞᱮ ᱫᱚ ᱚᱞ ᱪᱤᱠᱤ ᱛᱮᱞᱮ ᱯᱟᱲᱦᱟᱜ ᱠᱟᱱᱟ᱾ ᱟᱨ ᱱᱚᱰᱮ ᱯᱮ ᱧᱮᱞᱮᱫ ᱠᱚᱣᱟ ᱥᱮ ᱱᱚᱰᱮ ᱤᱧ ᱥᱚᱸᱜᱮ ᱠᱚ ᱦᱮᱱᱟᱜ ᱠᱚᱣᱟ, ᱱᱚᱰᱮ ᱫᱚ ᱡᱚᱛᱚ ᱦᱚᱲ ᱞᱟᱹᱜᱤᱫ ᱞᱮ ᱯᱟᱲᱦᱟᱜ ᱠᱟᱱᱟ᱾ ᱟᱹᱰᱤ ᱱᱟᱯᱟᱭ, ᱟᱹᱰᱤ ᱱᱟᱯᱟᱭ᱾ ᱟᱨ ᱡᱟᱦᱟᱸ ᱵᱚᱱ ᱧᱮᱞ ᱮᱫᱟ ᱱᱟᱦᱟᱜ, ᱛᱮᱦᱮᱧ ᱱᱚᱰᱮ ᱢᱮᱱᱟᱜ ᱠᱚᱫᱚ ᱱᱩᱠᱩ ᱯᱟᱹᱴᱷᱩᱣᱟᱹ ᱠᱟᱱᱟ ᱠᱚ ᱱᱟᱦᱟᱜ, ᱟᱨ ᱱᱩᱠᱩ ᱫᱚ ᱚᱞ ᱪᱤᱠᱤ ᱛᱮᱠᱚ ᱯᱟᱲᱦᱟᱜ ᱠᱟᱱᱟ, ᱟᱨ ᱱᱚᱣᱟ ᱫᱚ ᱯᱨᱚᱛᱮᱠ ᱥᱤᱸᱜᱮ ᱢᱟᱦᱟ, ᱢᱮᱱᱫᱚ ᱱᱟᱦᱟᱜ ᱨᱚᱵᱤᱵᱟᱨ ᱦᱤᱞᱳᱜ᱾ ᱮᱸᱰᱮᱠᱷᱟᱱ ᱱᱟᱦᱟᱜ ᱱᱚᱰᱮ ᱟᱯᱮ ᱯᱮ ᱯᱟᱲᱦᱟᱜ ᱠᱟᱱᱟ, ᱢᱮᱱᱠᱷᱟᱱ ᱫᱚ ᱦᱟᱸᱜ ᱱᱚᱣᱟ ᱥᱠᱩᱞ ᱨᱮ ᱛᱤᱱᱟᱹᱜ ᱜᱤᱫᱽᱨᱟᱹ ᱯᱮ ᱡᱟᱨᱣᱟᱜ ᱠᱟᱱᱟ ᱱᱟᱦᱟᱜ? ᱟᱨ ᱱᱚᱰᱮ ᱫᱚ ᱟᱞᱮ ᱫᱚ 100 ᱠᱷᱚᱱ ᱦᱚᱸ ᱪᱮᱛᱟᱱ ᱜᱮᱞᱮ ᱡᱟᱨᱣᱟᱜ ᱠᱟᱱᱟ᱾ ᱟᱨ ᱱᱤᱛᱚᱜ ᱫᱚ ᱠᱤᱪᱷᱩ ᱠᱟᱹᱢᱤ ᱠᱚ ᱵᱟᱹᱭᱦᱟᱹᱲ ᱠᱚᱨᱮ ᱦᱮᱱᱟᱜ ᱛᱮ ᱛᱮᱦᱮᱧ ᱫᱚ ᱛᱷᱚᱲᱟ ᱜᱮᱞᱮ ᱥᱮᱴᱮᱨ ᱠᱟᱱᱟ᱾ ᱟᱨ ᱮᱴᱟᱜ ᱫᱤᱱ ᱫᱚ ᱱᱤᱭᱟᱹ ᱠᱚᱨᱮ ᱫᱚ ᱯᱩᱨᱟᱹ ᱵᱷᱤᱲ ᱜᱮ ᱟᱨ ᱟᱭᱢᱟ ᱜᱤᱫᱽᱨᱟᱹ ᱠᱚ ᱦᱤᱡᱩᱜ ᱠᱟᱱᱟ᱾ ᱮᱠᱟᱞ, ᱮᱠᱟᱞ᱾ ᱟᱨ ᱠᱟᱛᱷᱟ ᱱᱟᱦᱟᱜ, ᱟᱪᱪᱷᱟ, ᱡᱚᱛᱚ ᱠᱷᱚᱱ ᱢᱟᱲᱟᱝ ᱨᱮᱫᱚ ᱱᱟᱦᱟᱜ ᱟᱢᱟᱜ ᱩᱯᱨᱩᱢ ᱮᱢ ᱞᱟᱹᱭᱟ ᱠᱟᱹᱴᱤᱡ᱾ ᱦᱮᱸ, ᱤᱧᱟᱹᱜ ᱩᱯᱨᱩᱢ, ᱤᱧᱟᱹᱜ ᱧᱩᱛᱩᱢ ᱫᱚ ᱵᱟᱹᱡᱩᱞᱟᱞ ᱥᱚᱨᱮᱱ᱾ ᱟᱛᱳ ᱪᱟᱸᱫᱟᱱᱯᱩᱨᱟᱹ, ᱟᱨ ᱫᱩᱢᱠᱟ ᱡᱮᱞᱟ, ᱟᱨ ᱡᱟᱨᱩᱱᱰᱤ ᱯᱨᱚᱠᱷᱚᱸᱰ ᱠᱷᱚᱱᱤᱧ ᱦᱤᱡᱩᱜ ᱠᱟᱱᱟ᱾ ᱮᱠᱟᱞ, ᱮᱠᱟᱞ᱾ ᱟᱨ ᱡᱟᱦᱟᱸ ᱵᱚᱱ ᱧᱮᱞᱮᱫ ᱠᱟᱱ ᱜᱮᱭᱟ ᱱᱟᱦᱟᱜ, ᱡᱟᱦᱟᱸ ᱱᱩᱭ ᱵᱮᱡᱩᱞᱟᱞ ᱠᱟᱱ ᱛᱟᱵᱚᱱᱟᱭ ᱱᱟᱦᱟᱜ, ᱱᱩᱭ ᱯᱟᱹᱴᱷᱩᱣᱟᱹ ᱠᱟᱱᱟᱭ ᱢᱤᱫᱴᱟᱝ, ᱟᱨ ᱡᱟᱦᱟᱸ ᱫᱚ ᱡᱟᱨᱢᱩᱱᱰᱤ ᱯᱨᱚᱠᱷᱚᱸᱰ ᱠᱷᱚᱱ ᱛᱮᱦᱮᱧ ᱥᱟᱹᱨᱟᱹᱭᱟ ᱯᱨᱚᱠᱷᱚᱸᱰ ᱨᱮ ᱱᱚᱣᱟ ᱚᱞ ᱪᱤᱠᱤ ᱯᱟᱲᱦᱟᱣ ᱞᱟᱹᱜᱤᱫ ᱛᱮ ᱥᱚᱦᱚᱨ ᱥᱮᱴᱮᱨ ᱟᱠᱟᱱ ᱛᱟᱵᱚᱱᱟ᱾ ᱮᱸᱰᱮᱠᱷᱟᱱ ᱵᱮᱡᱩᱞᱟᱞ, ᱱᱟᱦᱟᱜ ᱱᱚᱣᱟᱢ ᱞᱟᱹᱭᱟ ᱡᱮ ᱱᱚᱰᱮ ᱟᱯᱮ ᱚᱞ ᱪᱤᱠᱤ ᱠᱚ ᱯᱟᱲᱦᱟᱣ ᱠᱟᱛᱮ ᱱᱟᱦᱟᱜ ᱪᱮᱫ ᱪᱮᱫ ᱠᱚ ᱜᱮᱭᱟᱱ ᱯᱮ ᱧᱟᱢ ᱫᱟᱲᱮᱭᱟᱜ ᱠᱟᱱᱟ? ᱪᱮᱫ ᱪᱮᱫ ᱠᱚ ᱢᱟᱱᱮ ᱫᱤᱥ ᱦᱩᱫᱤᱥ ᱯᱮ ᱧᱟᱢ ᱮᱫᱟ? ᱚᱠᱟ ᱞᱮᱠᱟᱱᱟᱜ ᱪᱮᱫ ᱯᱮ ᱪᱮᱫ ᱫᱟᱲᱮᱭᱟᱜ ᱠᱟᱱᱟ? ᱟᱞᱮ ᱱᱤᱭᱟᱹ ᱚᱞ ᱪᱤᱠᱤ ᱯᱟᱲᱦᱟᱣ ᱠᱟᱛᱮ ᱟᱭᱢᱟ ᱞᱮᱠᱟᱱᱟᱜ ᱦᱩᱫᱤᱥ ᱟᱨ ᱜᱮᱭᱟᱱ ᱞᱮ ᱧᱟᱢ ᱮᱫᱟ᱾ ᱡᱟᱦᱟᱸ ᱫᱚ ᱢᱟᱨᱮ ᱦᱚᱲᱟᱜ ᱠᱟᱛᱷᱟ ᱛᱟᱦᱮᱸ ᱠᱟᱱᱟ, ᱡᱟᱦᱟᱸᱭ ᱫᱚᱭ ᱚᱞ ᱞᱮᱫᱟ ᱯᱚᱱᱰᱤᱛ ᱨᱚᱜᱷᱩᱱᱟᱛᱷ ᱢᱩᱨᱢᱩ, ᱩᱱᱤ ᱡᱮᱭ ᱢᱮᱱ ᱞᱮᱫᱟ᱾ ᱥᱚᱸᱜᱮ ᱛᱮ ᱱᱟᱦᱟᱜ ᱛᱮᱦᱮᱧ ᱫᱚ ᱱᱩᱠᱩ ᱫᱚ ᱢᱩᱪᱟᱹᱫ ᱵᱮᱲᱟ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱠᱷᱚᱱᱟᱜ ᱢᱟᱲᱟᱝ ᱨᱮ ᱟᱭᱢᱟ ᱜᱤᱫᱽᱨᱟᱹ ᱠᱚ ᱩᱰᱩᱝ ᱮᱱᱟ ᱱᱟᱦᱟᱜ, ᱟᱵᱚ ᱜᱮ ᱛᱷᱚᱲᱟ ᱥᱚᱢᱚᱭ ᱨᱮ ᱵᱟᱵᱚᱱ ᱥᱚᱦᱚᱨ ᱥᱮᱴᱮᱨ ᱫᱟᱲᱮᱭᱟᱫᱟ᱾ ᱮᱸᱰᱮᱠᱷᱟᱱ ᱛᱮᱦᱮᱧ ᱦᱚᱸ ᱟᱹᱰᱤ ᱥᱟᱸᱜᱮ ᱜᱤᱫᱽᱨᱟᱹ ᱜᱮᱠᱚ ᱛᱟᱦᱮᱸ ᱞᱮᱱᱟ᱾ ᱟᱨ ᱱᱤᱠᱩ ᱜᱮᱵᱚᱱ ᱧᱮᱞᱮᱫ ᱠᱚᱣᱟ ᱛᱷᱚᱲᱟ ᱜᱟᱱ ᱱᱟᱦᱟᱜ, ᱱᱩᱠᱩ ᱫᱚ ᱢᱩᱪᱟᱹᱫ ᱵᱮᱲᱟ ᱨᱮᱠᱚ ᱥᱟᱨᱮᱡ ᱠᱟᱱ ᱛᱟᱦᱮᱱᱟ ᱟᱨ ᱱᱩᱠᱩ ᱠᱚ ᱥᱟᱶ ᱜᱮᱵᱚᱱ ᱜᱟᱞᱚᱪᱮᱫ ᱠᱟᱱᱟ᱾ ᱮᱸᱰᱮᱠᱷᱟᱱ ᱢᱟᱥᱮ ᱵᱟᱹᱵᱩ ᱱᱟᱦᱟᱜ ᱟᱢᱟᱜ ᱧᱩᱛᱩᱢ ᱛᱟᱢ? ᱤᱧᱟᱹᱜ ᱧᱩᱛᱩᱢ ᱫᱚ ᱨᱟᱡᱩ ᱠᱤᱥᱠᱩ᱾ ᱨᱟᱡᱩ ᱠᱤᱥᱠᱩ, ᱱᱟᱦᱟᱜ ᱚᱞ ᱪᱤᱠᱤ ᱛᱮ ᱱᱟᱦᱟᱜ ᱯᱟᱲᱦᱟᱣ ᱛᱤᱱᱟᱹᱜ ᱜᱟᱱᱮᱢ ᱥᱮᱬᱟ ᱠᱮᱫᱟ? ᱥᱮᱬᱟ ᱠᱮᱜ ᱟᱹᱧ ᱚ, ᱚᱛ ᱢᱩᱪᱟᱹᱫ ᱫᱷᱟᱹᱨᱤᱡ᱾ ᱢᱩᱪᱟᱹᱫ ᱫᱷᱟᱹᱨᱤᱡ᱾ ᱮᱠᱟᱞ, ᱟᱨ ᱵᱚᱱ ᱧᱮᱞᱮ ᱠᱟᱱ ᱜᱮᱭᱟ ᱱᱟᱦᱟᱜ ᱨᱟᱡᱩ ᱠᱤᱥᱠᱩ ᱱᱟᱦᱟᱜ, ᱡᱟᱦᱟᱸ ᱫᱚᱵᱚᱱ ᱧᱮᱞᱮ ᱠᱟᱱᱟ, ᱟᱹᱰᱤ ᱱᱟᱯᱟᱭ ᱜᱮ ᱞᱟᱹᱭᱮᱜᱼᱟ, ᱡᱟᱦᱟᱸ ᱫᱚ ᱚᱞ ᱪᱤᱠᱤ ᱛᱮ ᱱᱟᱦᱟᱜ ᱯᱟᱲᱦᱟᱣ ᱠᱚ ᱟᱹᱰᱤ ᱢᱚᱡᱮ ᱪᱮᱫ ᱠᱟᱫᱟ ᱦᱟᱸᱜ᱾ ᱵᱟᱹᱵᱩ, ᱟᱢᱟᱜ ᱧᱩᱛᱩᱢ? ᱤᱧᱟᱹᱜ ᱧᱩᱛᱩᱢ ᱫᱚ ᱠᱟᱱᱟ ᱯᱤᱱᱴᱩ ᱠᱤᱥᱠᱩ᱾ ᱟᱹᱛᱩ ᱧᱩᱛᱩᱢ? ᱟᱹᱛᱩ ᱧᱩᱛᱩᱢ ᱫᱚ ᱵᱷᱩᱜᱽᱱᱟ᱾ ᱵᱷᱚᱜᱽᱱᱟ᱾ ᱟᱨ ᱡᱟᱦᱟᱸ ᱵᱚᱱ ᱧᱮᱞᱮᱫ ᱠᱚᱣᱟ ᱱᱚᱰᱮ ᱠᱟᱹᱴᱤᱡ ᱠᱟᱹᱴᱤᱡ ᱜᱤᱫᱽᱨᱟᱹ ᱠᱚ ᱱᱟᱦᱟᱜ ᱱᱚᱣᱟ ᱚᱞ ᱪᱤᱠᱤ ᱯᱟᱲᱦᱟᱜ ᱨᱮ ᱟᱹᱰᱤ ᱡᱳᱨᱥᱳᱨ ᱠᱚ ᱞᱟᱜᱟᱣ ᱟᱠᱟᱜᱼᱟ᱾ ᱟᱨ ᱚᱱᱠᱟ ᱞᱮᱠᱟᱛᱮ ᱢᱟᱥᱮ ᱵᱤᱴᱤ, ᱟᱢᱟᱜ ᱧᱩᱛᱩᱢ? ᱤᱧᱟᱹᱜ ᱧᱩᱛᱩᱢ ᱫᱚ ᱢᱟᱦᱟᱨᱟᱱᱤ ᱠᱤᱥᱠᱩ᱾ ᱢᱟᱦᱟᱨᱟᱱᱤ ᱠᱤᱥᱠᱩ᱾ ᱟᱪᱪᱷᱟ, ᱚᱞ ᱪᱤᱠᱤ ᱱᱟᱦᱟᱜ ᱪᱮᱫ ᱞᱮᱠᱟ ᱱᱤᱛ ᱫᱷᱟᱹᱨᱤᱡ ᱛᱮ ᱪᱮᱫ ᱠᱮᱜ ᱟᱢ ᱥᱮ ᱵᱟᱝᱟ? ᱪᱮᱫ ᱫᱚᱧ ᱪᱮᱫ ᱠᱟᱜ ᱜᱮᱭᱟ᱾ ᱟᱹᱰᱤ ᱱᱟᱯᱟᱭ᱾ ᱟᱨ ᱥᱟᱱᱟᱢ ᱜᱤᱫᱽᱨᱟᱹ ᱜᱮᱠᱚ ᱞᱟᱹᱭᱮᱫ ᱠᱟᱱᱟ ᱱᱚᱣᱟ ᱚᱞ ᱪᱤᱠᱤ ᱯᱟᱲᱦᱟᱣ ᱡᱟᱦᱟᱸ ᱠᱟᱱᱟ ᱱᱟᱦᱟᱜ, ᱱᱤᱛᱚᱝ ᱫᱚ ᱠᱤᱪᱷᱩ ᱠᱚ ᱪᱮᱫ ᱟᱠᱟᱫ ᱜᱮᱭᱟ ᱱᱟᱦᱟᱜ᱾ ᱟᱨ ᱮᱱᱛᱮ ᱠᱷᱟᱱ ᱯᱟᱲᱦᱟᱜ ᱛᱮᱜᱮ ᱢᱮᱱᱟᱜ ᱠᱚᱣᱟ ᱞᱟᱦᱟ ᱥᱮᱫ ᱱᱟᱦᱟᱜ, ᱟᱨᱦᱚᱸ ᱱᱚᱣᱟ ᱠᱷᱚᱱ ᱡᱟᱹᱥᱛᱤ ᱜᱟᱱᱛᱮ ᱪᱮᱫ ᱨᱮᱭᱟᱜ ᱠᱚ ᱪᱮᱥᱴᱟ ᱟᱠᱟᱜᱼᱟ᱾ ᱟᱪᱪᱷᱟ, ᱟᱯᱮ ᱫᱚ ᱥᱟᱹᱨᱟᱹᱭᱟ ᱯᱨᱚᱠᱷᱚᱸᱰ ᱛᱚ? ᱦᱮᱸ, ᱟᱞᱮ ᱫᱚ ᱥᱟᱹᱨᱟᱹᱭᱟ ᱯᱨᱚᱠᱷᱚᱸᱰ᱾ ᱟᱨ ᱡᱟᱦᱟᱸ ᱫᱚ ᱱᱟᱦᱟᱜ ᱚᱞ ᱪᱤᱠᱤ ᱢᱟᱪᱮᱫ ᱠᱚ ᱢᱮᱱᱟᱜ ᱠᱚᱣᱟ, ᱟᱵᱚ ᱫᱚ ᱥᱟᱹᱨᱟᱹᱭᱟ ᱯᱨᱚᱠᱷᱚᱸᱰ ᱨᱮᱜᱮ ᱦᱮᱡ ᱠᱟᱛᱮ ᱢᱮᱱᱟᱜ ᱠᱚᱣᱟ, ᱟᱨ ᱚᱸᱰᱮ ᱠᱷᱚᱱ ᱜᱮ ᱱᱚᱣᱟ ᱥᱠᱩᱞ ᱨᱮ ᱦᱮᱡ ᱠᱟᱛᱮ ᱱᱩᱠᱩ ᱠᱚ ᱯᱟᱹᱴᱷᱩᱣᱟᱹ ᱜᱤᱫᱽᱨᱟᱹ ᱫᱚᱠᱚ ᱥᱟᱱᱟᱢ ᱠᱚ ᱪᱮᱫ ᱟᱠᱚ ᱠᱟᱱᱟ᱾ ᱮᱸᱰᱮᱠᱷᱟᱱ ᱫᱮᱞᱟ ᱞᱟᱦᱟ ᱥᱮᱫ ᱵᱚᱱ ᱜᱟᱞᱢᱟᱨᱟᱜ ᱠᱟᱱᱟ ᱟᱨᱦᱚᱸ ᱵᱮᱡᱩᱞᱟᱞ ᱥᱟᱶ᱾ ᱢᱟᱥᱮ ᱵᱮᱡᱩᱞᱟᱞ, ᱱᱟᱦᱟᱜ ᱞᱟᱹᱭ ᱢᱮ, ᱚᱞ ᱪᱤᱠᱤ ᱠᱚ ᱤᱫᱤ ᱠᱟᱛᱮ ᱱᱟᱦᱟᱜ ᱪᱮᱫ ᱪᱮᱫ ᱠᱚ ᱱᱤᱛ ᱫᱷᱟᱹᱨᱤᱡ ᱯᱮ ᱪᱮᱫ ᱟᱠᱟᱫᱼᱟ? ᱚᱞ ᱪᱤᱠᱤ ᱟᱞᱮ ᱱᱤᱭᱟᱹ ᱜᱮ ᱟᱭᱢᱟ ᱨᱮᱞᱮ ᱪᱮᱫ ᱠᱮᱫᱟ᱾ ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱟᱹᱰᱤ ᱥᱮᱫᱟᱭ ᱨᱮ ᱢᱮᱱ ᱞᱮᱫ, "ᱨᱚᱲ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ ᱟᱢ ᱦᱚᱸᱢ ᱟᱫᱚᱜ᱾ ᱟᱫᱚ ᱥᱟᱹᱨᱤᱜᱮ ᱱᱮᱛᱟᱨ ᱠᱚᱵᱚᱱ ᱧᱮᱞᱮᱫ ᱠᱚᱣᱟ, ᱱᱮᱛᱟᱨ ᱠᱚᱨᱮᱱ ᱠᱚᱲᱟ ᱠᱩᱲᱤ ᱥᱮ ᱟᱨ ᱦᱟᱲᱟᱢ ᱦᱚᱲ ᱠᱚᱦᱚᱸ ᱟᱹᱰᱤ ᱥᱮᱫᱟᱭ ᱨᱮᱱᱟᱜ ᱠᱟᱛᱷᱟ ᱫᱚ ᱡᱮ ᱟᱵᱚ ᱫᱚ ᱵᱟᱠᱚ ᱞᱟᱹᱭ ᱟᱸᱡᱚᱢ ᱟᱵᱚᱱ ᱠᱟᱱᱟ᱾ ᱟᱫᱚ ᱚᱞ ᱪᱤᱠᱤ ᱢᱟᱫᱽᱫᱷᱚᱢ ᱛᱮᱜᱮ ᱟᱞᱮ ᱞᱮ ᱵᱩᱡᱽ ᱫᱟᱲᱮᱭᱟᱜ ᱠᱟᱱᱟ ᱵᱚᱞᱮ ᱵᱚᱸᱜᱟ ᱵᱩᱨᱩ ᱠᱚᱣᱟᱜ ᱧᱩᱛᱩᱢ ᱥᱮ ᱟᱨᱦᱚᱸ ᱟᱭᱢᱟ ᱜᱟᱱ ᱱᱚᱝᱠᱟ ᱟᱵᱚᱣᱟᱜ ᱫᱷᱚᱨᱚᱢ ᱯᱩᱡᱟᱹ ᱠᱚ ᱵᱚᱞᱮ ᱱᱤᱭᱟᱹ ᱥᱮ ᱱᱚᱝᱠᱟ ᱟᱵᱚ ᱵᱚᱱ ᱯᱩᱡᱟᱹᱜ ᱠᱟᱱᱟ᱾ ᱮᱠᱟᱞ, ᱮᱠᱟᱞ᱾ ᱡᱟᱦᱟᱸ ᱫᱚ ᱦᱟᱸᱜ ᱵᱚᱱ ᱢᱮᱱ ᱠᱮᱭᱟ ᱟᱵᱚᱣᱟᱜ ᱨᱤᱛᱤ ᱨᱮᱣᱟᱡᱽ ᱟᱹᱨᱤᱪᱟᱹᱞᱤ ᱨᱮᱭᱟᱜ ᱞᱟᱭᱼᱞᱟᱠᱪᱟᱨ ᱨᱮᱭᱟᱜ ᱡᱟᱦᱟᱸ ᱠᱟᱛᱷᱟ ᱠᱚ ᱠᱟᱱᱟ ᱱᱟᱦᱟᱜ, ᱟᱨ ᱱᱚᱣᱟ ᱚᱞ ᱪᱤᱠᱤ ᱢᱟᱫᱽᱫᱷᱚᱢ ᱛᱮ ᱱᱟᱦᱟᱜ ᱱᱚᱣᱟ ᱠᱚ ᱥᱟᱱᱟᱢ ᱫᱚ ᱵᱟᱰᱟᱭᱚᱜ ᱠᱟᱱᱟ ᱥᱮ ᱪᱮᱫ ᱞᱮᱠᱟ? ᱦᱮᱸ, ᱚᱞ ᱪᱤᱠᱤ ᱠᱷᱚᱱ ᱜᱮ᱾ ᱟᱹᱰᱤ ᱱᱟᱯᱟᱭ᱾ ᱟᱨ ᱛᱮᱦᱮᱧ ᱱᱟᱦᱟᱜ ᱚᱞ ᱪᱤᱠᱤ ᱯᱟᱲᱦᱟᱣ ᱟᱹᱰᱤ ᱡᱳᱨᱥᱳᱨ ᱨᱮ ᱢᱮᱱᱟᱜ ᱠᱚᱣᱟ, ᱟᱨ ᱱᱚᱣᱟ ᱠᱷᱚᱱ ᱢᱟᱲᱟᱝ ᱨᱮ ᱡᱟᱦᱟᱸᱧ ᱞᱟᱹᱭ ᱠᱮᱫᱟ ᱱᱟᱦᱟᱜ, ᱟᱭᱢᱟ ᱜᱟᱱ ᱜᱤᱫᱽᱨᱟᱹ ᱠᱚ ᱛᱟᱦᱮᱸ ᱞᱮᱱᱟ, ᱢᱮᱱᱠᱷᱟᱱ ᱩᱱᱠᱩ ᱠᱚ ᱩᱰᱩᱠ ᱪᱟᱵᱟᱜ ᱮᱱᱟ᱾ ᱟᱨ ᱟᱵᱚ ᱜᱮ ᱥᱚᱢᱚᱭ ᱨᱮ ᱵᱟᱵᱚᱱ ᱥᱮᱴᱮᱨ ᱞᱮᱱ ᱠᱟᱨᱚᱱ ᱛᱮ ᱛᱷᱚᱲᱟ ᱩᱱᱠᱩ ᱥᱟᱶ ᱵᱟᱝᱵᱚᱱ ᱧᱟᱯᱟᱢ ᱫᱟᱲᱮᱭᱟᱫᱟ, ᱟᱨ ᱱᱩᱠᱩ ᱛᱷᱚᱲᱟ ᱜᱟᱱ ᱢᱮᱱᱟᱜ ᱠᱚᱣᱟ, ᱟᱨ ᱱᱩᱠᱩ ᱠᱚ ᱥᱟᱶ ᱜᱮᱵᱚᱱ ᱜᱟᱞᱢᱟᱨᱟᱜ ᱠᱟᱱᱟ᱾ ᱟᱪᱪᱷᱟ, ᱱᱟᱦᱟᱜ ᱱᱚᱣᱟ ᱯᱮ ᱞᱟᱹᱭᱟ ᱠᱟᱹᱴᱤᱡ, ᱱᱚᱣᱟ ᱠᱷᱚᱱ ᱢᱟᱲᱟᱝ ᱨᱮ ᱟᱯᱮ ᱱᱤᱭᱩᱡᱽ ᱠᱚᱯᱮ ᱧᱮᱞᱮᱫ ᱠᱟᱱ ᱛᱟᱦᱮᱱ ᱜᱮᱭᱟ ᱥᱮ ᱵᱟᱯᱮ ᱧᱮᱞᱮᱫ ᱛᱟᱦᱮᱱᱟ? ᱢᱮᱱᱠᱷᱟᱱ ᱱᱚᱣᱟ ᱠᱷᱚᱱ ᱞᱟᱦᱟᱨᱮ ᱡᱟᱦᱟᱸ ᱫᱚ ᱱᱟᱦᱟᱜ ᱥᱟᱱᱛᱷᱟᱞ ᱯᱟᱨᱜᱟᱱᱟ ᱠᱟᱱᱟ ᱱᱟᱦᱟᱜ, ᱱᱚᱰᱮ ᱫᱚ ᱚᱞ ᱪᱤᱠᱤ ᱫᱚ ᱵᱟᱝ ᱠᱚ ᱠᱩᱥᱤᱭᱟᱜ ᱠᱟᱱ ᱛᱟᱦᱮᱱᱟ᱾ ᱮᱱᱛᱮ ᱨᱮᱦᱚᱸ ᱟᱯᱮ ᱱᱤᱛ ᱫᱷᱟᱹᱨᱤᱡ ᱯᱟᱲᱦᱟᱜ ᱛᱮᱜᱮ ᱢᱮᱱᱟᱜ ᱯᱮᱭᱟ, ᱮᱸᱰᱮᱠᱷᱟᱱ ᱪᱮᱫᱟᱜ? ᱟᱞᱮ ᱫᱚ ᱱᱤᱭᱟᱹ ᱦᱚᱛᱮ ᱛᱮᱜᱮ ᱯᱟᱲᱦᱟᱜ ᱛᱮᱜᱮ ᱢᱮᱱᱟᱜ ᱞᱮᱭᱟ᱾ ᱡᱟᱦᱟᱸᱭ ᱫᱚ ᱟᱵᱚ ᱥᱟᱱᱛᱟᱞ ᱡᱟᱦᱟᱸ ᱚᱞ ᱪᱤᱠᱤ ᱵᱚᱱ ᱢᱮᱛᱟᱣᱟᱜ ᱠᱟᱱ, ᱟᱞᱮ ᱞᱮ ᱯᱟᱲᱦᱟᱜ ᱠᱟᱱ, ᱱᱤᱭᱟᱹ ᱠᱚ ᱵᱤᱪ ᱨᱮ ᱟᱭᱢᱟ ᱞᱮᱠᱟᱱ ᱵᱚᱸᱜᱟ ᱵᱩᱨᱩ ᱠᱚᱣᱟᱜ ᱧᱩᱛᱩᱢ ᱦᱮᱱᱟᱜ ᱛᱮ, ᱟᱭᱢᱟ ᱦᱚᱲᱟᱜ ᱢᱚᱱᱮ ᱟᱭᱢᱟ ᱨᱚᱠᱚᱢ ᱦᱮᱱᱟᱜ ᱛᱟᱵᱚᱱᱟ᱾ ᱡᱮ ᱵᱚᱞᱮ ᱟᱫᱷᱟᱱ ᱠᱚᱫᱚ ᱠᱚ ᱢᱮᱱᱟ ᱵᱚᱸᱜᱟ ᱵᱩᱨᱩᱢ ᱪᱤᱠᱟᱹᱭᱮᱭᱟ, ᱢᱮᱱᱠᱷᱟᱱ ᱫᱷᱟᱹᱨᱛᱤ ᱨᱮ ᱡᱟᱦᱟᱸᱢ ᱞᱮᱵᱮᱫ ᱠᱮᱫ, ᱞᱮᱵᱮᱫ ᱥᱚᱢᱚᱭ ᱞᱟᱦᱟᱨᱮ ᱟᱢ ᱵᱚᱸᱜᱟ ᱵᱩᱨᱩᱭ ᱟᱛᱟᱝ ᱫᱟᱨᱟᱢ ᱠᱮᱫ ᱢᱮᱭᱟ᱾ ᱟᱨ ᱩᱱᱠᱩ ᱵᱟᱝ ᱵᱟᱹᱜᱤ ᱠᱚ ᱞᱟᱹᱜᱤᱫ ᱥᱮ ᱩᱱᱠᱩᱣᱟᱜ ᱫᱷᱚᱨᱚᱢ ᱠᱟᱛᱷᱟ ᱟᱸᱡᱚᱢ ᱞᱟᱹᱜᱤᱫ ᱱᱤᱭᱟᱹ ᱚᱞ ᱪᱤᱠᱤ ᱞᱮ ᱯᱟᱲᱦᱟᱜ ᱠᱟᱱᱟ᱾ ᱟᱨ ᱱᱤᱭᱟᱹ ᱚᱞ ᱪᱤᱠᱤ ᱨᱮᱜᱮ ᱡᱚᱛᱚ ᱚᱱᱟ ᱠᱚᱫᱚ ᱢᱮᱱᱟᱜᱼᱟ᱾ ᱮᱠᱟᱞ, ᱮᱠᱟᱞ᱾ ᱟᱨ ᱟᱵᱚᱨᱮᱱ ᱵᱮᱡᱩᱞᱟᱞ ᱡᱟᱦᱟᱸᱭ ᱞᱟᱹᱭᱮᱫ ᱠᱟᱱᱟ, ᱱᱩᱭ ᱢᱤᱫᱴᱟᱝ ᱯᱟᱹᱴᱷᱩᱣᱟᱹ ᱠᱟᱱᱟᱭ, ᱢᱮᱱᱠᱷᱟᱱ ᱡᱟᱦᱟᱸ ᱫᱚ ᱱᱟᱦᱟᱜ ᱟᱹᱰᱤ ᱱᱟᱯᱟᱭ ᱠᱟᱛᱷᱟ, ᱟᱹᱰᱤ ᱫᱟᱢᱟᱱ ᱠᱟᱛᱷᱟᱭ ᱞᱟᱹᱭ ᱠᱮᱫ ᱛᱟᱵᱚᱱᱟ, ᱡᱟᱦᱟᱸ ᱫᱚ ᱟᱢ ᱫᱷᱟᱹᱨᱛᱤ ᱟᱹᱣᱨᱤ ᱞᱮᱵᱮᱫ ᱢᱮ ᱨᱮ ᱥᱟᱱᱟᱢ ᱵᱚᱸᱜᱟ ᱵᱩᱨᱩ ᱠᱚ ᱟᱛᱟᱝ ᱫᱟᱨᱟᱢ ᱠᱟᱜ ᱢᱮᱭᱟ᱾ ᱠᱟᱛᱷᱟ ᱥᱟᱹᱨᱤ ᱠᱟᱱ ᱜᱮᱭᱟ᱾ ᱮᱸᱰᱮᱠᱷᱟᱱ ᱱᱚᱣᱟ ᱚᱞ ᱪᱤᱠᱤ ᱛᱟᱞᱟ ᱛᱮᱜᱮ ᱱᱚᱣᱟ ᱠᱚ ᱠᱟᱛᱷᱟ ᱫᱚ ᱚᱞ ᱛᱚᱞ ᱟᱠᱟᱱᱟ᱾ ᱮᱸᱰᱮᱠᱷᱟᱱ ᱚᱞ ᱪᱤᱠᱤ ᱱᱟᱦᱟᱜ ᱛᱤᱱᱟᱹᱜ ᱜᱟᱱ ᱦᱚᱲ ᱵᱟᱵᱚᱱ ᱴᱷᱤᱠᱟᱹᱭᱟ, ᱮᱸᱰᱮᱠᱷᱟᱱ ᱫᱚ ᱫᱷᱚᱨᱚᱢ ᱨᱮᱭᱟᱜ ᱠᱟᱛᱷᱟ ᱥᱮ ᱵᱚᱸᱜᱟ ᱥᱮᱨᱣᱟ ᱨᱮᱭᱟᱜ ᱠᱟᱛᱷᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱨ ᱛᱮᱦᱮᱧ ᱚᱱᱠᱟ ᱞᱮᱠᱟ ᱛᱮᱜᱮ ᱧᱮᱞ ᱠᱮᱭᱟ ᱵᱚᱱ, ᱛᱟᱲᱟᱢ ᱛᱟᱲᱟᱢ ᱛᱮ ᱮᱴᱟᱜ ᱰᱟᱦᱟᱨ ᱥᱮᱱ ᱦᱚᱸᱵᱚᱱ ᱛᱟᱲᱟᱢᱮᱫ ᱠᱟᱱᱟ, ᱛᱟᱲᱟᱢ ᱛᱟᱲᱟᱢ ᱛᱮᱦᱚᱸ ᱵᱚᱱ ᱛᱟᱲᱟᱢ ᱛᱟᱭᱚᱢᱚᱜ ᱠᱟᱱᱟ᱾ ᱛᱮᱦᱮᱧ ᱟᱵᱚᱣᱟᱜ ᱡᱟᱦᱟᱸ ᱫᱚ ᱜᱚ ᱟᱲᱟᱝ ᱡᱟᱦᱟᱸ ᱫᱚᱵᱚᱱ ᱢᱮᱛᱟᱜ ᱠᱟᱱᱟ, ᱢᱤᱫᱴᱟᱝ ᱟᱵᱚᱣᱟᱜ ᱥᱟᱱᱛᱷᱟᱞ ᱯᱟᱹᱨᱥᱤ, ᱡᱟᱦᱟᱸ ᱫᱚ ᱱᱚᱜᱼᱚᱭ ᱵᱚᱱ ᱯᱟᱲᱦᱟᱜ ᱠᱟᱱ, ᱱᱚᱣᱟᱛᱮ ᱟᱹᱰᱤ ᱥᱩᱫ ᱥᱩᱫ ᱠᱟᱛᱷᱟ ᱨᱚᱲᱚᱜᱚᱜ ᱠᱟᱱᱟ ᱥᱮ ᱵᱟᱝᱟ? ᱯᱩᱨᱟᱹ ᱥᱩᱫ ᱜᱮ ᱨᱚᱲᱚᱜᱚᱜ ᱠᱟᱱᱟ᱾ ᱮᱠᱟᱞ᱾ ᱟᱨ ᱱᱤᱭᱟᱹ ᱯᱟᱲᱦᱟᱣ ᱠᱟᱛᱮ ᱟᱞᱮ ᱦᱚᱸ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱹᱰᱤ ᱨᱟᱹᱥᱠᱟᱹ᱾ ᱟᱥᱟᱭ ᱫᱟᱞᱮ ᱟᱯᱮ ᱦᱚᱸ ᱡᱮᱢᱚᱱ ᱟᱞᱮ ᱞᱮᱠᱟ ᱯᱟᱲᱦᱟᱜ ᱯᱮ᱾ ᱮᱠᱟᱞ, ᱮᱠᱟᱞ᱾ ᱟᱭᱳ ᱟᱲᱟᱝ ᱟᱞᱚ ᱵᱚᱱ ᱦᱤᱲᱤᱧ ᱢᱟ᱾ ᱮᱠᱟᱞ᱾ ᱱᱤᱭᱟᱹ ᱯᱟᱲᱦᱟᱣ ᱛᱮᱜᱮ ᱟᱭᱳ ᱟᱲᱟᱝ ᱟᱵᱚ ᱛᱟᱞᱟᱨᱮ ᱛᱟᱦᱮᱱᱟ᱾ ᱮᱠᱟᱞ᱾ ᱟᱪᱪᱷᱟ, ᱱᱟᱦᱟᱜ ᱛᱷᱚᱲᱟ ᱟᱨᱦᱚᱸ ᱱᱚᱣᱟ ᱥᱟᱶ ᱦᱚᱸ ᱢᱮᱱᱟᱜ ᱠᱚ ᱛᱟᱵᱚᱱᱟ, ᱟᱹᱰᱤ ᱱᱟᱯᱟᱭ ᱱᱚᱰᱮ ᱛᱮᱦᱮᱧ ᱵᱚᱱ ᱧᱟᱢ ᱟᱠᱟᱫ ᱠᱚᱣᱟ, ᱱᱩᱠᱩ ᱥᱟᱶ ᱜᱮ ᱵᱩᱜᱤ ᱵᱚᱱ ᱜᱟᱞᱚᱪ ᱠᱟᱱᱟ᱾ ᱢᱟᱥᱮ ᱵᱟᱹᱵᱩ, ᱟᱢᱟᱜ ᱧᱩᱛᱩᱢ ᱱᱟᱦᱟᱜ? ᱤᱧᱟᱹᱜ ᱧᱩᱛᱩᱢ ᱫᱚ ᱠᱟᱞᱮᱥᱣᱚᱨ ᱦᱮᱢᱵᱨᱚᱢ᱾ ᱮᱠᱟᱞ᱾ ᱟᱹᱛᱩ ᱛᱟᱞᱮ ᱫᱚ ᱵᱷᱩᱜᱽᱱᱟ᱾ ᱥᱮ ᱱᱟᱦᱟᱜ ᱟᱢᱟᱜ ᱧᱩᱛᱩᱢ ᱵᱤᱴᱤ? ᱤᱧᱟᱹᱜ ᱧᱩᱛᱩᱢ ᱫᱚ ᱚᱱᱤᱛᱟ ᱦᱮᱢᱵᱨᱚᱢ᱾ ᱚᱱᱤᱛᱟ ᱦᱮᱢᱵᱨᱚᱢ᱾ ᱚᱱᱤᱛᱟ ᱦᱮᱢᱵᱨᱚᱢ, ᱡᱟᱦᱟᱸ ᱫᱚᱵᱚᱱ ᱧᱮᱞ ᱠᱟᱫᱮᱭᱟ ᱱᱟᱦᱟᱜ, ᱟᱨ ᱡᱟᱦᱟᱸ ᱵᱚᱱ ᱧᱮᱞᱮᱫ ᱠᱚᱣᱟ ᱱᱩᱠᱩ ᱯᱟᱹᱧᱪᱤᱣᱟᱱ ᱛᱮ ᱟᱹᱰᱤ ᱢᱚᱡᱽ ᱠᱚ ᱥᱚ ᱥᱮᱴᱮᱨ ᱠᱟᱱ ᱛᱟᱵᱚᱱᱟ, ᱟᱨ ᱛᱮᱦᱮᱧ ᱫᱚ ᱱᱚᱣᱟ ᱚᱞ ᱪᱤᱠᱤ ᱤᱛᱩᱱ ᱟᱥᱲᱟ ᱨᱮ ᱢᱮᱱᱟᱜ ᱠᱚᱣᱟ᱾ ᱟᱨ ᱢᱟᱥᱮ ᱵᱟᱹᱵᱩ, ᱞᱟᱹᱭ ᱢᱮ ᱱᱟᱦᱟᱜ, ᱱᱚᱰᱮᱱᱟᱜ ᱚᱞ ᱪᱤᱠᱤ ᱤᱛᱩᱱ ᱟᱥᱲᱟ ᱨᱮᱭᱟᱜ ᱧᱩᱛᱩᱢ ᱫᱚ ᱱᱟᱦᱟᱜ ᱪᱮᱫ ᱠᱟᱱ ᱛᱟᱯᱮᱭᱟ? ᱱᱤᱭᱟᱹ ᱚᱞ ᱪᱤᱠᱤ ᱤᱛᱩᱱ ᱟᱥᱲᱟ ᱨᱮᱱᱟᱜ ᱧᱩᱛᱩᱢ ᱫᱚ ᱵᱮᱦᱮᱸᱜᱟ ᱠᱟᱱᱟ᱾ ᱮᱠᱟᱞ᱾ ᱟᱨ ᱪᱮᱫ ᱯᱮ ᱧᱩᱛᱩᱢ ᱠᱟᱜᱼᱟ ᱱᱟᱦᱟᱜ? ᱱᱤᱭᱟᱹ ᱫᱚᱞᱮ ᱧᱩᱛᱩᱢ ᱠᱟᱫᱟ ᱦᱤᱦᱤᱲᱤ ᱯᱤᱯᱤᱲᱤ ᱚᱞ ᱪᱤᱠᱤ ᱤᱛᱩᱱ ᱟᱥᱲᱟ᱾ ᱟᱹᱰᱤ ᱱᱟᱯᱟᱭ᱾ ᱟᱨ ᱡᱟᱦᱟᱸ ᱫᱚᱵᱚᱱ ᱟᱸᱡᱚᱢ ᱠᱮᱫᱟ, ᱱᱚᱣᱟ ᱵᱮᱦᱮᱸᱜᱟ ᱨᱮᱭᱟᱜ ᱡᱟᱦᱟᱸ ᱫᱚ ᱥᱚᱨᱠᱟᱨᱤ ᱥᱠᱩᱞ ᱠᱟᱱᱟ ᱱᱟᱦᱟᱜ, ᱟᱨ ᱚᱱᱟ ᱛᱟᱞᱟ ᱨᱮᱜᱮ ᱡᱟᱦᱟᱸ ᱫᱚ ᱱᱚᱰᱮ ᱠᱚ ᱯᱟᱲᱦᱟᱣᱮᱫ ᱠᱟᱱᱟ, ᱟᱨ ᱥᱟᱱᱛᱷᱟᱞᱤ ᱡᱟᱦᱟᱸ ᱫᱚ ᱱᱟᱦᱟᱜ ᱚᱞ ᱪᱤᱠᱤ ᱠᱚ ᱯᱟᱲᱦᱟᱜ ᱠᱟᱱᱟ, ᱟᱨ ᱱᱚᱰᱮᱱᱟᱜ ᱧᱩᱛᱩᱢ ᱫᱚᱠᱚ ᱫᱚᱦᱚ ᱟᱠᱟᱫᱟ ᱱᱟᱦᱟᱜ ᱦᱤᱦᱤᱲᱤ ᱯᱤᱯᱤᱲᱤ ᱚᱞ ᱪᱤᱠᱤ ᱤᱛᱩᱱ ᱟᱥᱲᱟ᱾ ᱢᱟᱥᱮ ᱵᱤᱴᱤ, ᱟᱢᱟᱜ ᱧᱩᱛᱩᱢ? ᱤᱧᱟᱹᱜ ᱧᱩᱛᱩᱢ ᱫᱚ ᱢᱟᱹᱠᱞᱩ ᱦᱮᱢᱵᱨᱚᱢ᱾ ᱢᱟᱹᱠᱞᱩ ᱦᱮᱢᱵᱨᱚᱢ, ᱟᱹᱛᱩ? ᱵᱷᱩᱜᱽᱱᱟ᱾ ᱵᱷᱩᱜᱽᱱᱟ᱾ ᱟᱨ ᱛᱮᱦᱮᱧ ᱵᱚᱱ ᱧᱮᱞᱮᱫ ᱠᱚᱣᱟ, ᱱᱩᱠᱩ ᱫᱚ ᱮᱠᱮᱱ ᱱᱟᱦᱟᱜ ᱚᱞ ᱪᱤᱠᱤ ᱛᱮᱠᱚ ᱚᱞᱚᱜ ᱠᱟᱱᱟ᱾ ᱟᱨ ᱱᱚᱣᱟ ᱪᱷᱟᱰᱟ ᱦᱚᱸ ᱟᱨᱦᱚᱸ ᱮᱠᱮᱱ ᱚᱞ ᱪᱤᱠᱤ ᱜᱮᱢ ᱯᱟᱲᱦᱟᱜ ᱠᱟᱱᱟ ᱥᱮ ᱱᱟᱦᱟᱜ ᱟᱨᱦᱚᱸ ᱮᱴᱟᱜᱟᱜ? ᱮᱴᱟᱜᱟᱜ ᱦᱚᱸ ᱥᱠᱩᱞ ᱨᱮᱫᱚ᱾ ᱮᱠᱟᱞ᱾ ᱟᱨ ᱥᱠᱩᱞ ᱨᱮ ᱱᱟᱦᱟᱜ ᱱᱤᱛ ᱛᱤᱱᱟᱹᱜ ᱠᱞᱟᱥ ᱨᱮ? ᱤᱧ ᱫᱚ ᱯᱟᱸᱪᱢᱟ ᱨᱮ᱾ 5 ᱠᱞᱟᱥ ᱨᱮ᱾ ᱟᱨ ᱱᱚᱣᱟ ᱱᱟᱦᱟᱜ ᱚᱞ ᱪᱤᱠᱤ ᱟᱨ ᱚᱱᱟ ᱡᱟᱦᱟᱸ ᱫᱚ ᱥᱠᱩᱞ ᱨᱮᱢ ᱯᱟᱲᱦᱟᱜ ᱠᱟᱱ ᱥᱟᱶ ᱥᱟᱶᱛᱮ ᱯᱟᱲᱦᱟᱣ ᱱᱟᱦᱟᱜ ᱪᱮᱫ ᱞᱮᱠᱟᱢ ᱟᱹᱭᱠᱟᱹᱣ ᱮᱫᱟ? ᱠᱚᱥᱴᱚ ᱡᱟᱦᱟᱱᱟᱜ ᱥᱮ ᱢᱚᱡᱽ ᱜᱮᱢ ᱵᱩᱡᱷᱟᱹᱣ? ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱟᱹᱰᱤ ᱨᱟᱹᱥᱠᱟᱹ ᱜᱮ᱾ ᱟᱹᱰᱤ ᱱᱟᱯᱟᱭ᱾ ᱟᱨ ᱥᱟᱱᱟᱢ ᱦᱚᱲ ᱵᱚᱱ ᱧᱮᱞᱮᱫ ᱠᱟᱱ ᱜᱮᱭᱟ, ᱛᱮᱦᱮᱧ ᱥᱚᱨᱠᱟᱨᱤ ᱥᱠᱩᱞ ᱨᱮᱭᱟᱜ ᱚᱞ ᱯᱟᱲᱦᱟᱣ ᱤᱫᱤ ᱠᱟᱛᱮ, ᱡᱟᱦᱟᱸ ᱫᱚ ᱚᱞ ᱪᱤᱠᱤ ᱠᱚ ᱤᱫᱤ ᱠᱟᱛᱮ, ᱱᱚᱣᱟ ᱵᱟᱱᱟᱨ ᱵᱟᱱᱟᱨ ᱥᱟᱶ ᱥᱟᱶᱛᱮ ᱤᱫᱤ ᱠᱟᱛᱮ ᱛᱮᱦᱮᱧ ᱟᱹᱰᱤ ᱱᱟᱯᱟᱭ, ᱟᱹᱰᱤ ᱨᱟᱹᱥᱠᱟᱹ ᱠᱚ ᱟᱴᱠᱟᱨ ᱮᱫᱟ᱾ ᱟᱨ ᱛᱮᱦᱮᱧ ᱫᱷᱟᱹᱨᱤᱡ ᱛᱮ ᱡᱟᱦᱟᱸ ᱛᱤᱱᱟᱹᱜ ᱜᱮ ᱥᱟᱱᱛᱟᱲ ᱯᱟᱨᱜᱟᱱᱟ ᱨᱮ ᱚᱞ ᱪᱤᱠᱤ ᱠᱚ ᱟᱹᱲᱤᱥ ᱠᱟᱣᱫᱟ, ᱢᱮᱱᱠᱷᱟᱱ ᱛᱮᱦᱮᱧ ᱫᱷᱟᱹᱨᱤᱡ ᱯᱟᱹᱴᱷᱩᱣᱟᱹ ᱜᱤᱫᱽᱨᱟᱹ ᱫᱚ ᱠᱩᱨᱩᱢᱩᱴᱩ ᱠᱟᱛᱮ ᱯᱟᱲᱦᱟᱜ ᱛᱮᱜᱮ ᱢᱮᱱᱟᱜ ᱠᱚᱣᱟ ᱟᱯᱟᱱ ᱟᱹᱯᱤᱱ ᱡᱟᱭᱜᱟ ᱨᱮ᱾ ᱮᱸᱰᱮᱠᱷᱟᱱ ᱢᱟᱥᱮ ᱵᱟᱹᱵᱩ, ᱟᱢ ᱞᱟᱹᱭ ᱢᱮ ᱱᱟᱦᱟᱜ, ᱥᱚᱨᱠᱟᱨᱤ ᱥᱠᱩᱞ ᱨᱮᱢ ᱚᱞᱚᱜ ᱠᱟᱱᱟ ᱥᱮ ᱵᱟᱝᱟ? ᱦᱮᱸ, ᱚᱞᱚᱜ ᱠᱟᱱ ᱜᱤᱭᱟᱹᱧ᱾ ᱮᱠᱟᱞ᱾ 9th class ᱨᱮᱧ ᱚᱞᱚᱜ ᱠᱟᱱᱟ᱾ 9th class ᱨᱮ, ᱟᱹᱰᱤ ᱱᱟᱯᱟᱭ᱾ ᱟᱨ ᱛᱮᱦᱮᱧ ᱵᱚᱱ ᱧᱮᱞᱮᱫ ᱠᱚᱣᱟ, ᱧᱮᱞ ᱢᱮ, 9th class ᱨᱮᱱ ᱜᱤᱫᱽᱨᱟᱹ ᱚᱞ ᱪᱤᱠᱤ ᱛᱮ ᱯᱟᱲᱦᱟᱜ ᱨᱮᱭᱟᱜ ᱦᱚᱸ ᱥᱮᱬᱟᱭ ᱞᱟᱹᱜᱤᱫ ᱠᱩᱨᱩᱢᱩᱴᱩ ᱠᱟᱜᱼᱟ᱾ ᱢᱟᱥᱮ ᱱᱟᱦᱟᱜ ᱞᱟᱹᱭ ᱢᱮ, ᱛᱤᱱᱟᱹᱜ ᱡᱷᱟᱹᱞ ᱠᱷᱚᱱᱮᱢ ᱥᱮᱴᱮᱨ ᱠᱟᱱᱟ? ᱤᱧ ᱡᱟᱹᱥᱛᱤ ᱫᱚ ᱵᱟᱝ, ᱮᱱᱦᱚᱸ 5-6 ᱠᱤᱞᱳᱢᱤᱴᱟᱨ ᱠᱷᱚᱡ᱾ ᱥᱮᱴᱮᱨ ᱠᱟᱱᱟ᱾ 5-6 ᱠᱤᱞᱳᱢᱤᱴᱟᱨ ᱥᱟᱺᱜᱤᱧ ᱠᱷᱚᱡ ᱛᱮᱦᱮᱧ ᱥᱮᱴᱮᱨ ᱟᱠᱟᱱᱟ, ᱡᱟᱦᱟᱸ ᱫᱚ, ᱧᱩᱛᱩᱢ ᱛᱟᱢ ᱱᱟᱦᱟᱜ? ᱤᱧᱟᱹᱜ ᱧᱩᱛᱩᱢ ᱫᱚ ᱨᱚᱧᱡᱤᱛ ᱠᱤᱥᱠᱩ ᱟᱨ ᱟᱹᱛᱩ ᱫᱚ ᱵᱷᱚᱜᱽᱱᱟ᱾ ᱵᱷᱚᱜᱽᱱᱟ᱾ ᱟᱨ ᱨᱚᱧᱡᱤᱛ ᱠᱤᱥᱠᱩ ᱱᱚᱰᱮ ᱵᱚᱱ ᱧᱮᱞᱮ ᱠᱟᱱ ᱜᱮᱭᱟ, ᱧᱮᱞ ᱠᱮᱫᱮᱭᱟᱵᱚᱱ ᱡᱮ 9th class ᱨᱮ ᱯᱟᱲᱦᱟᱜ ᱠᱟᱱᱟ ᱥᱚᱨᱠᱟᱨᱤ ᱥᱠᱩᱞ ᱨᱮ᱾ ᱟᱨ ᱛᱮᱦᱮᱧ ᱱᱚᱣᱟ ᱚᱞᱪᱤᱠᱤ ᱤᱛᱩᱱ ᱟᱥᱲᱟ, ᱡᱟᱦᱟᱸ ᱫᱚ ᱦᱤᱦᱤᱲᱤ ᱯᱤᱯᱤᱲᱤ ᱚᱞᱪᱤᱠᱤ ᱤᱛᱩᱱ ᱟᱥᱲᱟ ᱠᱚ ᱧᱩᱛᱩᱢ ᱠᱟᱫᱟ, ᱟᱨ ᱱᱚᱰᱮ ᱜᱮ ᱥᱮᱴᱮᱨ ᱠᱟᱛᱮ ᱛᱮᱦᱮᱧ ᱚᱞᱪᱤᱠᱤ ᱪᱮᱫ ᱨᱮᱭᱟᱜ ᱦᱚᱸ ᱪᱮᱥᱴᱟᱣ ᱠᱟᱜᱼᱟᱭ, ᱠᱩᱨᱩᱢᱩᱴᱩ ᱠᱟᱜᱼᱟᱭ᱾ ᱮᱸᱰᱮᱠᱷᱟᱱ ᱡᱟᱦᱟᱸ ᱵᱚᱱ ᱧᱮᱞᱮᱫ ᱠᱚᱣᱟ ᱱᱩᱠᱩ ᱠᱚ ᱟᱹᱰᱤ ᱱᱟᱯᱟᱭ, ᱢᱮᱱᱠᱷᱟᱱ ᱚᱞᱪᱤᱠᱤ ᱤᱫᱤ ᱠᱟᱛᱮ ᱱᱟᱦᱟᱜ ᱢᱮᱱᱟᱠᱚ ᱚᱞᱪᱤᱠᱤ ᱤᱛᱩᱱ ᱟᱥᱲᱟ ᱨᱮᱢᱟ ᱥᱟᱱᱟᱢ ᱞᱮᱠᱟᱱᱟᱜ ᱨᱟᱹᱥᱠᱟᱹ, ᱮᱱᱮᱡ ᱥᱮᱨᱮᱧ ᱥᱟᱱᱟᱢ ᱞᱮᱠᱟᱱᱟᱜ ᱠᱚ ᱪᱮᱫ ᱟᱠᱚ ᱠᱟᱱᱟ᱾ ᱠᱟᱹᱴᱤᱡ ᱢᱟᱥᱮ ᱱᱟᱦᱟᱜ ᱚᱱᱠᱟᱱᱟᱜ ᱡᱤᱱᱤᱥ ᱟᱯᱮ ᱯᱮ ᱪᱮᱫ ᱟᱠᱟᱫᱼᱟ? ᱪᱮᱫ ᱜᱮ, ᱮᱱᱮᱡ ᱥᱮᱨᱮᱧ, ᱟᱨᱦᱚᱸ ᱛᱩᱢᱫᱟᱜ ᱨᱩ ᱠᱚᱦᱚᱸ ᱪᱮᱫᱚᱜ ᱠᱟᱱᱟ, ᱟᱨ ᱛᱤᱨᱭᱳ ᱚᱨᱚᱝ ᱠᱚ, ᱥᱟᱱᱟᱢ ᱞᱮᱠᱟᱱᱟᱜ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱞᱮᱠᱟᱱᱟᱜ ᱟᱵᱚ ᱵᱚᱱ ᱮᱱᱮᱡ ᱥᱮᱨᱮᱧ ᱠᱚ ᱦᱩᱭᱩᱜ ᱠᱟᱱᱟ, ᱡᱚᱛᱚ ᱱᱚᱰᱮ ᱪᱮᱫᱚᱜ ᱠᱟᱱᱟ᱾ ᱠᱤ ᱤᱛᱩᱱ ᱟᱥᱲᱟ ᱨᱮ ᱡᱟᱦᱟᱸ ᱯᱮ ᱪᱮᱫ ᱟᱠᱟᱫ, ᱡᱮ ᱥᱮᱨᱮᱧ ᱨᱟᱹᱲ ᱥᱮ ᱱᱚᱝᱠᱟᱱᱟᱜ ᱡᱤᱱᱤᱥ ᱡᱮ ᱡᱟᱦᱟᱸᱭ ᱠᱚ ᱵᱩᱡᱷᱟᱹᱣ ᱫᱟᱲᱮᱜ ᱢᱟ ᱚᱱᱟ ᱢᱟᱫᱽᱫᱷᱚᱢ ᱛᱮ, ᱢᱟᱥᱮ ᱱᱟᱦᱟᱜ ᱚᱱᱠᱟᱱᱟᱜ ᱠᱟᱹᱴᱤᱡ ᱞᱟᱹᱭ ᱥᱚᱫᱚᱨ ᱛᱟᱵᱚᱱ ᱯᱮ ᱛᱮᱦᱮᱧ ᱱᱚᱣᱟ ᱠᱷᱚᱵᱚᱨ ᱪᱮᱱᱮᱞ ᱨᱮ᱾ ᱱᱤᱭᱟᱹ ᱢᱟᱫᱽᱫᱷᱚᱢ ᱛᱮᱫᱚ ᱢᱤᱫᱴᱮᱱ ᱥᱮᱨᱮᱧ ᱞᱮ ᱟᱸᱡᱚᱢ ᱟᱯᱮ ᱠᱟᱱᱟ᱾ ᱜᱟ ᱟᱹᱭ ᱚ ᱚᱛ ᱚᱝ ᱚᱞ, ᱚ ᱛᱮ ᱟ ᱟᱹᱭ ᱱᱟ ᱚ ᱚᱛ ᱚᱞ᱾ ᱥᱟᱱᱛᱟᱞ ᱯᱟᱹᱨᱥᱤ ᱨᱚᱲ ᱫᱚ ᱫᱟᱹᱭᱱᱟ, ᱚᱞ ᱪᱤᱠᱤ ᱵᱚᱱ ᱚᱞ᱾ ᱥᱟᱱᱛᱟᱞ ᱯᱟᱹᱨᱥᱤ ᱨᱚᱲ ᱫᱚ ᱫᱟᱹᱭᱱᱟ, ᱚᱞ ᱪᱤᱠᱤ ᱵᱚᱱ ᱚᱞ᱾ ᱟ ᱛᱮ ᱟᱲᱟᱝ ᱨᱟᱠᱟᱵ ᱫᱟᱹᱭᱱᱟ, ᱟ, ᱟᱜ, ᱟᱭ, ᱟᱢ, ᱟᱹ᱾ ᱟ ᱛᱮ ᱟᱲᱟᱝ ᱨᱟᱠᱟᱵ ᱫᱟᱹᱭᱱᱟ, ᱟ, ᱟᱜ, ᱟᱭ, ᱟᱢ, ᱟᱹ᱾ ᱫᱟᱠᱟ ᱩᱛᱩ ᱵᱚᱱ ᱪᱚᱸᱫᱟᱭ ᱫᱟᱹᱭᱱᱟ, ᱫᱟᱠᱟ ᱵᱟᱵᱚᱱ ᱡᱚᱢ᱾ ᱫᱟᱠᱟ ᱩᱛᱩ ᱵᱚᱱ ᱪᱚᱸᱫᱟᱭ ᱫᱟᱹᱭᱱᱟ, ᱫᱟᱠᱟ ᱵᱟᱵᱚᱱ ᱡᱚᱢ᱾ ᱤ ᱛᱮ ᱟᱲᱟᱝ ᱨᱟᱠᱟᱵ ᱫᱟᱹᱭᱱᱟ, ᱤ, ᱤᱥ, ᱤᱦ, ᱤᱝ, ᱤᱨ᱾ ᱤ ᱛᱮ ᱟᱲᱟᱝ ᱨᱟᱠᱟᱵ ᱫᱟᱹᱭᱱᱟ, ᱤ, ᱤᱥ, ᱤᱦ, ᱤᱝ, ᱤᱨ᱾ ᱚᱞ ᱪᱤᱠᱤ ᱤᱛᱟᱹ ᱵᱚ ᱮᱨᱟ, ᱟᱹᱠᱤᱞ ᱜᱮᱞᱮ ᱵᱚᱱ ᱤᱨᱟ᱾ ᱚᱞ ᱪᱤᱠᱤ ᱤᱛᱟᱹ ᱵᱚᱱ ᱮᱨᱟ, ᱟᱹᱠᱤᱞ ᱜᱮᱞᱮ ᱵᱚᱱ ᱤᱨ᱾ ᱩ ᱛᱮ ᱟᱲᱟᱝ ᱨᱟᱠᱟᱵ ᱟᱹᱫᱟᱹᱭᱱᱟ, ᱩ, ᱩᱭ᱾ ᱩ ᱛᱮ ᱟᱲᱟᱝ ᱨᱟᱠᱟᱵ ᱟᱹᱫᱟᱹᱭᱱᱟ, ᱩ, ᱩᱭ᱾ ᱦᱚᱲᱢᱚ ᱵᱟᱵᱚᱱ ᱵᱟᱹᱲᱤᱡ ᱫᱟᱫᱟ ᱵᱷᱟᱹᱭ, ᱯᱟᱹᱣᱨᱟᱹ ᱵᱟᱵᱚᱱ ᱧᱩᱭ᱾ ᱦᱚᱲᱢᱚ ᱵᱟᱵᱚᱱ ᱵᱟᱹᱲᱤᱡ ᱫᱟᱫᱟ ᱵᱷᱟᱹᱭ, ᱯᱟᱹᱣᱨᱟᱹ ᱵᱟᱵᱚᱱ ᱧᱩᱭ᱾ ᱟᱹᱰᱤ ᱱᱟᱯᱟᱭ, ᱟᱹᱰᱤ ᱱᱟᱯᱟᱭ᱾ ᱟᱨ ᱡᱟᱦᱟᱸ ᱵᱚᱱ ᱧᱮᱞ ᱮᱫᱟ, ᱛᱮᱦᱮᱧ ᱦᱤᱦᱤᱲᱤ ᱯᱤᱯᱤᱲᱤ ᱚᱞ ᱪᱤᱠᱤ ᱤᱛᱩᱱ ᱟᱥᱲᱟ ᱨᱮᱵᱚᱱ ᱥᱚᱦᱚᱨ ᱥᱮᱴᱮᱨ ᱟᱠᱟᱱᱟ᱾ ᱟᱨ ᱛᱮᱦᱮᱧ ᱡᱟᱦᱟᱸ ᱥᱮᱨᱮᱧ ᱵᱚᱱ ᱟᱸᱡᱚᱢ ᱠᱮᱜᱼᱟ, ᱥᱟᱹᱨᱤᱜᱮ ᱚᱱᱟ ᱚᱞ ᱪᱤᱠᱤ ᱥᱟᱶᱜᱮ ᱟᱹᱰᱤ ᱡᱚᱯᱲᱟᱣ ᱢᱮᱱᱟᱜᱼᱟ ᱟᱨ ᱢᱤᱫᱴᱟᱝ ᱟᱹᱰᱤ ᱵᱩᱡᱷᱟᱹᱣ ᱟᱱᱟᱜ ᱥᱮᱨᱮᱧ ᱠᱟᱱᱟ, ᱡᱟᱦᱟᱸ ᱫᱚ ᱡᱮᱞᱮᱠᱟ ᱚᱱᱟ ᱨᱮᱭᱟᱜ ᱯᱟᱲᱦᱟᱣ ᱢᱮᱱᱟᱜᱼᱟ ᱱᱟᱦᱟᱜ, ᱚᱱᱠᱟ ᱞᱮᱠᱟᱜᱮ ᱱᱚᱣᱟ ᱥᱮᱨᱮᱧ ᱨᱟᱹᱲ ᱠᱟᱛᱷᱟ ᱠᱚᱦᱚᱸ ᱚᱱᱟ ᱥᱟᱶ ᱡᱚᱲᱟᱣ ᱢᱮᱱᱟᱜᱼᱟ᱾ ᱛᱮᱦᱮᱧ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ, ᱢᱮᱱᱠᱷᱟᱱ ᱱᱚᱝᱠᱟᱱ ᱥᱮᱨᱮᱧ ᱫᱚ ᱛᱤᱥ ᱡᱤᱵᱚᱱ ᱨᱮᱦᱚᱸ ᱵᱟᱹᱧ ᱟᱸᱡᱚᱢ ᱟᱠᱟᱫ ᱛᱟᱦᱮᱱᱟ᱾ ᱟᱨ ᱛᱮᱦᱮᱧ ᱱᱚᱣᱟ ᱚᱞ ᱪᱤᱠᱤ ᱤᱛᱩᱱ ᱟᱥᱲᱟ ᱨᱮ ᱛᱮᱦᱮᱧ ᱯᱨᱚᱛᱷᱚᱢ ᱯᱮᱦᱞᱮ ᱵᱟᱨ ᱱᱚᱣᱟ ᱥᱮᱨᱮᱧ ᱤᱧ ᱟᱸᱡᱚᱢᱮᱫ ᱠᱟᱱ ᱛᱟᱵᱚᱱᱟ, ᱡᱟᱦᱟᱸ ᱫᱚ ᱟᱹᱰᱤ ᱢᱚᱡᱽ ᱛᱮ ᱚᱱᱟ ᱥᱮᱨᱮᱧ ᱜᱟᱵᱟᱱ ᱟᱠᱟᱱᱟ ᱟᱨ ᱚᱱᱟ ᱥᱟᱶ ᱥᱟᱶᱛᱮ ᱵᱩᱡᱷᱟᱹᱣ ᱨᱮᱭᱟᱜ ᱠᱟᱛᱷᱟ ᱦᱚᱸ ᱢᱮᱱᱟᱜ ᱟᱠᱟᱫᱟ᱾ ᱡᱟᱦᱟᱸ ᱵᱚᱱ ᱢᱮᱱᱮᱫ ᱠᱟᱱᱟ ᱚ, ᱚᱛ, ᱚ, ᱚᱝ, ᱚᱞ, ᱡᱟᱦᱟᱸ ᱟᱲᱟᱝ ᱨᱟᱠᱟᱵᱚᱜ ᱠᱟᱱᱟ, ᱚᱱᱟ ᱨᱮᱭᱟᱜ ᱥᱟᱱᱟᱢ ᱞᱮᱠᱟᱱᱟᱜ ᱠᱟᱛᱷᱟ ᱠᱚ ᱚᱱᱟ ᱥᱮᱨᱮᱧ ᱢᱟᱫᱽᱫᱷᱚᱢ ᱛᱮᱜᱮ ᱠᱚ ᱞᱟᱹᱭ ᱯᱩᱥᱴᱟᱹᱣ ᱠᱮᱫ ᱛᱟᱵᱚᱱᱟ᱾ ᱦᱚᱲᱢᱚ ᱵᱟᱵᱚᱱ ᱵᱟᱹᱲᱤᱡ ᱫᱟᱫᱟ ᱵᱷᱟᱹᱭ, ᱯᱟᱹᱣᱨᱟᱹ ᱵᱟᱵᱚᱱ ᱧᱩᱭ᱾ ᱛᱤᱱᱟᱹᱜ ᱱᱟᱯᱟᱭ ᱠᱟᱛᱷᱟ᱾ ᱥᱟᱱᱛᱷᱟᱞ ᱯᱟᱹᱨᱥᱤ ᱨᱚᱲ ᱫᱚ ᱫᱟᱹᱭᱱᱟ, ᱚᱞ ᱪᱤᱠᱤ ᱵᱚᱱ ᱚᱞ᱾ ᱟᱹᱰᱤ ᱱᱟᱯᱟᱭ᱾ ᱫᱟᱠᱟ ᱩᱛᱩ ᱵᱚᱱ ᱪᱚᱸᱫᱟᱭ ᱫᱟᱹᱭᱱᱟ, ᱫᱟᱠᱟ ᱵᱟᱵᱚᱱ ᱪᱟᱹᱣ᱾ ᱛᱚ ᱱᱚᱣᱟ ᱠᱚ ᱥᱮᱨᱮᱧ ᱛᱮᱦᱮᱧ ᱟᱹᱰᱤ ᱢᱚᱡᱽ ᱱᱚᱣᱟ ᱦᱨᱤᱫᱚᱭ ᱨᱮ ᱵᱟᱥᱟᱭᱮᱱᱟ᱾ ᱟᱨ ᱛᱮᱦᱮᱧ ᱯᱮᱦᱞᱮ ᱵᱟᱨ ᱱᱚᱰᱮᱧ ᱦᱮᱡ ᱥᱮᱴᱮᱨ ᱟᱠᱟᱱ ᱛᱟᱵᱚᱱᱟ, ᱡᱟᱦᱟᱸ ᱫᱚ ᱦᱤᱦᱤᱲᱤ ᱯᱤᱯᱤᱲᱤ ᱚᱞ ᱪᱤᱠᱤ ᱤᱛᱩᱱ ᱟᱥᱲᱟ ᱨᱮ ᱱᱩᱠᱩ ᱯᱟᱹᱴᱷᱩᱣᱟᱹ ᱠᱚ ᱛᱮᱦᱮᱧ ᱱᱚᱣᱟ ᱥᱮᱨᱮᱧ ᱠᱚ ᱟᱸᱡᱚᱢᱟᱫ ᱵᱚᱱᱟ᱾ ᱟᱨ ᱱᱩᱠᱩ ᱜᱤᱫᱽᱨᱟᱹ ᱠᱚ ᱥᱟᱱᱟᱢ ᱥᱟᱱᱟᱢ ᱟᱹᱰᱤ ᱟᱹᱰᱤ ᱥᱟᱨᱦᱟᱣ ᱠᱚᱣᱟᱹᱧ᱾ ᱟᱨ ᱱᱟᱭᱛᱮ ᱱᱟᱯᱟᱭ ᱛᱮ ᱞᱟᱦᱟ ᱥᱮᱫ ᱯᱟᱲᱦᱟᱜ ᱯᱮ᱾ ᱦᱮᱸ, ᱯᱟᱲᱦᱟᱜ ᱟᱞᱮ᱾ ᱟᱨ ᱚᱞ ᱪᱤᱠᱤ ᱵᱮᱥ ᱫᱷᱟᱨᱟ ᱛᱮ ᱥᱮᱬᱟᱭ ᱯᱮ᱾ ᱥᱮᱬᱟᱭᱟᱞᱮ᱾ ᱟᱪᱪᱷᱟ ᱵᱟᱹᱵᱩ, ᱱᱟᱦᱟᱜ ᱱᱚᱣᱟᱧ ᱠᱩᱞᱤ ᱯᱮᱭᱟ ᱡᱮ ᱚᱞ ᱪᱤᱠᱤ ᱫᱚ ᱱᱟᱦᱟᱜ ᱱᱚᱰᱮ ᱢᱚᱛᱚᱡ ᱜᱮᱯᱮ ᱯᱟᱲᱦᱟᱜ ᱠᱟᱱᱟ ᱥᱮ ᱚᱱᱠᱟᱱᱟᱜ ᱴᱨᱮᱱᱤᱝ ᱠᱚᱨᱮ ᱦᱚᱸ ᱡᱟᱦᱟᱸ ᱠᱚᱥᱮᱫ ᱯᱮ ᱪᱟᱞᱟᱜ ᱠᱟᱱᱟ? ᱴᱨᱮᱱᱤᱝ ᱠᱚᱨᱮ ᱦᱚᱸᱞᱮ ᱪᱟᱞᱟᱣ ᱵᱟᱲᱟ ᱟᱠᱟᱱ ᱜᱮᱭᱟ᱾ ᱢᱤᱫᱴᱮᱡ ᱱᱚᱰᱮ ᱛᱷᱚᱲᱟ 15-20 ᱠᱤᱞᱳᱢᱤᱴᱟᱨ ᱡᱷᱟᱹᱞ ᱨᱮ ᱦᱩᱭ ᱞᱮᱱᱟ, ᱵᱷᱟᱹᱛᱩᱨᱤᱭᱟ ᱟᱛᱳ ᱨᱮ᱾ ᱚᱸᱰᱮ ᱞᱮ ᱪᱟᱞᱟᱣ ᱞᱮᱱᱟ, 3 ᱫᱤᱱ ᱨᱮᱱᱟᱜ ᱴᱨᱮᱱᱤᱝ ᱛᱟᱦᱮᱸ ᱞᱮᱱᱟ᱾ ᱮᱠᱟᱞ, ᱮᱠᱟᱞ᱾ ᱚᱸᱰᱮ ᱱᱟᱦᱟᱜ ᱡᱟᱦᱟᱸ ᱴᱨᱮᱱᱤᱝ ᱦᱩᱭ ᱞᱮᱱᱟ, ᱚᱸᱰᱮᱱᱟᱜ ᱡᱚᱢ ᱧᱩ ᱵᱮᱵᱚᱥᱛᱷᱟ ᱥᱟᱱᱟᱢ ᱚᱸᱰᱮ ᱜᱮ? ᱥᱟᱱᱟᱢ ᱚᱸᱰᱮ ᱜᱮ᱾ ᱟᱹᱰᱤ ᱱᱟᱯᱟᱭ᱾ ᱚᱸᱰᱮ ᱱᱟᱦᱟᱜ ᱴᱨᱮᱱᱤᱝ ᱥᱟᱨᱴᱤᱯᱷᱤᱠᱮᱴ ᱠᱚ ᱮᱢ ᱠᱟᱜ ᱯᱮᱭᱟ? ᱦᱮᱸ, ᱮᱢ ᱜᱮ᱾ ᱟᱹᱰᱤ ᱱᱟᱯᱟᱭ᱾ ᱟᱨ ᱡᱟᱦᱟᱸ ᱵᱚᱱ ᱧᱮᱞᱮᱫ ᱠᱚᱣᱟ ᱱᱟᱦᱟᱜ, ᱱᱩᱠᱩ ᱫᱚ ᱯᱟᱹᱴᱷᱩᱣᱟᱹ ᱠᱟᱱᱟ ᱠᱚ᱾ ᱱᱩᱠᱩ ᱱᱚᱰᱮ ᱠᱷᱚᱱᱟᱜ ᱱᱤᱭᱟᱹ ᱚᱞ ᱱᱚᱰᱮ ᱯᱟᱲᱦᱟᱜ ᱢᱚᱛᱚᱡ ᱫᱚ ᱵᱟᱝ ᱱᱟᱦᱟᱜ, ᱱᱚᱰᱮ ᱠᱷᱚᱱ ᱵᱟᱦᱨᱮ ᱥᱮᱱ ᱦᱚᱸ ᱱᱚᱝᱠᱟ ᱴᱨᱮᱱᱤᱝᱚᱜ ᱠᱚ ᱪᱟᱞᱟᱜ ᱠᱟᱱᱟ, ᱡᱟᱦᱟᱸ ᱨᱮ ᱠᱷᱚᱵᱚᱨ ᱠᱚ ᱧᱟᱢᱮᱫ ᱠᱟᱱ ᱠᱷᱟᱡ᱾ ᱟᱨ ᱚᱱᱟ ᱠᱚ ᱨᱮᱭᱟᱜ ᱴᱨᱮᱱᱤᱝ ᱥᱟᱨᱴᱤᱯᱷᱤᱠᱮᱴ ᱦᱚᱸᱠᱚ ᱦᱟᱛ ᱵᱟᱲᱟ ᱟᱠᱟᱫ ᱛᱟᱵᱚᱱᱟ᱾ ᱮᱸᱰᱮᱠᱷᱟᱱ ᱫᱮᱞᱟ ᱵᱚᱱ ᱢᱩᱪᱟᱹᱫ ᱵᱮᱞᱟ ᱨᱮ ᱱᱩᱠᱩ ᱵᱚᱱ ᱧᱮᱞ ᱠᱮᱫ ᱠᱚᱣᱟ, ᱱᱩᱠᱩ ᱫᱚ ᱮᱠᱮᱱ ᱯᱟᱹᱴᱷᱩᱣᱟᱹ ᱠᱟᱱᱟ ᱠᱚ᱾ ᱱᱚᱣᱟ ᱦᱤᱦᱤᱲᱤ ᱯᱤᱯᱤᱲᱤ ᱚᱞᱪᱤᱠᱤ ᱤᱛᱩᱱ ᱟᱥᱲᱟ, ᱡᱟᱦᱟᱸ ᱫᱚ ᱥᱟᱹᱨᱟᱹᱭᱟ ᱯᱨᱚᱠᱷᱚᱸᱰ ᱨᱮ ᱢᱮᱱᱟᱜ ᱛᱟᱵᱚᱱᱟ, ᱪᱟᱹᱱᱫᱩ ᱵᱟᱛᱷᱟᱱ ᱯᱚᱧᱪᱟᱭᱮᱛ ᱨᱮᱭᱟᱜ, ᱡᱟᱦᱟᱸ ᱫᱚ ᱢᱤᱫᱴᱟᱝ ᱵᱮᱦᱜᱟ ᱢᱤᱫᱴᱟᱝ ᱥᱟᱱᱛᱷᱟᱞ ᱟᱛᱳ ᱠᱟᱱᱟ᱾ ᱟᱨ ᱚᱸᱰᱮ ᱜᱮ ᱱᱚᱣᱟ ᱚᱞᱪᱤᱠᱤ ᱤᱛᱩᱱ ᱟᱥᱲᱟ ᱠᱚ ᱫᱚᱦᱚ ᱟᱠᱟᱫ ᱛᱟᱵᱚᱱᱟ, ᱡᱟᱦᱟᱸ ᱫᱚ ᱦᱤᱦᱤᱲᱤ ᱯᱤᱯᱤᱲᱤ ᱚᱞᱪᱤᱠᱤ ᱤᱛᱩᱱ ᱟᱥᱲᱟ᱾ ᱟᱨ ᱛᱮᱦᱮᱧ ᱫᱚ ᱱᱟᱦᱟᱜ ᱪᱷᱩᱴᱤ ᱠᱟᱛᱮᱫ ᱜᱤᱫᱽᱨᱟᱹ ᱠᱚᱫᱚ ᱠᱚ ᱪᱟᱞᱟᱣ ᱪᱟᱵᱟᱜ ᱮᱱᱟ, ᱟᱨ ᱱᱩᱠᱩ ᱯᱟᱸᱪ ᱪᱷᱚᱴᱤ ᱜᱤᱫᱽᱨᱟᱹ ᱜᱮ ᱱᱟᱦᱟᱜ ᱤᱧ ᱧᱟᱢ ᱞᱮᱫ ᱠᱚᱛᱮ ᱱᱩᱠᱩ ᱥᱟᱞᱟᱜ ᱜᱮ ᱜᱟᱞᱢᱟᱨᱟᱣ ᱦᱩᱭᱮᱱᱟ᱾ ᱢᱟ ᱮᱸᱰᱮᱠᱷᱟᱱ ᱥᱟᱱᱟᱢ ᱠᱚ ST ᱡᱩᱢᱤᱫ ᱯᱟᱦᱴᱟ ᱥᱮᱱ ᱠᱷᱚᱱ ᱢᱩᱪᱟᱹᱫ ᱨᱮ ᱥᱟᱱᱟᱢ ᱠᱚ ᱡᱚᱦᱟᱨ᱾